ᱥᱟᱱᱟᱢ ᱠᱚᱜᱮ ᱡᱚᱦᱟᱨ, ᱥᱟᱹᱜᱩᱱ ᱫᱟᱨᱟᱢ ᱤᱧᱟᱹᱜ ᱢᱤᱫᱴᱟᱝ ᱱᱟᱣᱟ ᱵᱷᱤᱰᱤᱭᱳ ᱨᱮ᱾ ᱟᱥᱟᱭᱟᱹᱧ ᱡᱚᱛᱚ ᱦᱚᱲ ᱱᱟᱯᱟᱭ ᱜᱮ ᱢᱮᱱᱟᱜ ᱯᱮᱭᱟ ᱟᱨ ᱤᱧ ᱦᱚᱸ ᱟᱹᱰᱤ ᱱᱟᱯᱟᱭ ᱜᱮ ᱢᱤᱱᱟᱹᱧᱟ᱾ ᱛᱚ ᱧᱮᱞ ᱫᱟᱲᱮᱭᱟᱜ ᱠᱟᱱ ᱜᱮᱭᱟ ᱯᱮ, ᱛᱮᱦᱮᱧ ᱫᱚ ᱦᱩᱭᱩᱜ ᱠᱟᱱᱟ ᱟᱞᱮᱭᱟᱜ ᱠᱟᱨᱟᱢ ᱨᱮᱱᱟᱜ ᱢᱩᱪᱟᱹᱫ ᱫᱤᱱ, ᱢᱟᱱᱮ ᱛᱮᱦᱮᱧ ᱫᱚ ᱢᱚᱬᱮ ᱫᱤᱱ ᱦᱩᱭᱩᱜ ᱠᱟᱱ ᱛᱟᱞᱮᱭᱟ᱾ ᱟᱨ ᱧᱮᱞ ᱫᱟᱲᱮᱭᱟᱠᱚ ᱠᱟᱱ ᱜᱮᱭᱟ ᱯᱮ ᱡᱮ ᱠᱩᱴᱞᱩ ᱛᱟᱠᱚ ᱫᱚ ᱦᱟᱥᱟ ᱠᱚ ᱟᱹᱜᱩᱭᱮᱫᱟ᱾ ᱦᱟᱥᱟ ᱪᱮᱫ ᱞᱟᱹᱜᱤᱫ ᱠᱚ ᱟᱹᱜᱩᱭᱮᱫᱟ, ᱚᱱᱟ ᱦᱚᱸ ᱯᱚᱨᱮ ᱯᱚᱨᱮ ᱛᱮᱯᱮ ᱵᱩᱡᱽ ᱧᱟᱢᱟ᱾ ᱚᱱᱟ ᱞᱟᱹᱜᱤᱫ ᱫᱚ ᱱᱚᱣᱟ ᱵᱷᱞᱚᱜᱽ ᱢᱩᱪᱟᱹᱫ ᱦᱟᱹᱵᱤᱡ ᱧᱮᱞ ᱯᱮ᱾ ᱛᱚ ᱠᱩᱴᱞᱩ ᱛᱟᱠᱚ ᱦᱟᱥᱟ ᱠᱚ ᱫᱚᱦᱚ ᱠᱟᱫᱟ, ᱱᱚᱣᱟ ᱦᱟᱥᱟ ᱫᱚᱠᱚ ᱟᱹᱜᱩᱭᱮᱫᱟ ᱱᱚᱰᱮ ᱡᱟᱦᱟᱸ ᱯᱤᱸᱰᱟᱹ ᱡᱩᱛᱩᱜᱼᱟ, ᱚᱱᱟ ᱯᱤᱸᱰᱟᱹ ᱡᱩᱛ ᱞᱟᱹᱜᱤᱫ, ᱠᱟᱨᱟᱢ ᱯᱤᱸᱰᱟᱹ, ᱡᱟᱦᱟᱸ ᱫᱚ ᱵᱚᱸᱜᱟ ᱯᱤᱸᱰᱟᱹ, ᱡᱟᱦᱟᱸ ᱪᱮᱛᱟᱱ ᱨᱮᱫᱚ ᱦᱟᱸᱜ ᱠᱟᱨᱟᱢ ᱫᱚᱦᱚᱭᱟᱞᱮ, ᱠᱟᱨᱟᱢ ᱵᱚᱸᱜᱟ ᱞᱮ ᱫᱚᱦᱚᱭᱟ ᱟᱨᱠᱤ, ᱟᱞᱮᱭᱟᱜ ᱡᱟᱶᱟᱭ ᱞᱮ ᱫᱚᱦᱚᱭᱟ᱾ ᱛᱚ ᱱᱚᱰᱮ ᱠᱩᱴᱞᱩ ᱚᱱᱟ ᱞᱟᱹᱜᱤᱫ ᱜᱮ ᱵᱩᱥᱩᱵ ᱮ ᱜᱮᱫ ᱟᱜ ᱠᱟᱱᱟ᱾ ᱟᱨ ᱥᱟᱹᱨᱤ ᱠᱟᱛᱷᱟ ᱞᱟᱹᱭ ᱛᱮᱫᱚ ᱠᱩᱴᱞᱩ ᱦᱚᱸ ᱠᱟᱹᱢᱤ ᱜᱮ ᱛᱟᱞᱮᱭᱟ, ᱦᱳᱥᱴᱮᱞ ᱨᱮ ᱛᱟᱦᱮᱸ ᱨᱮᱦᱚᱸ ᱯᱨᱚᱪᱩᱨ ᱮ ᱠᱟᱹᱢᱤᱭᱟ᱾ ᱟᱹᱰᱤ ᱦᱩᱰᱤᱧ ᱠᱷᱚᱱᱟᱜ ᱜᱮ ᱠᱩᱴᱞᱩ ᱫᱚ ᱠᱟᱹᱢᱤ ᱦᱮᱣᱟ ᱜᱮ ᱛᱟᱞᱮᱭᱟᱭ᱾ ᱚᱲᱟᱜ ᱨᱮ ᱯᱨᱚᱪᱩᱨ ᱠᱟᱹᱢᱤ ᱛᱟᱦᱮᱸᱜ ᱮ ᱠᱟᱹᱴᱤᱡ ᱠᱷᱚᱱᱟᱜ ᱜᱮ, ᱡᱚᱠᱷᱚᱱ ᱚᱲᱟᱜ ᱨᱮ ᱛᱟᱦᱮᱱ ᱛᱟᱦᱮᱸᱜ ᱮ᱾ ᱛᱚ ᱚᱱᱟ ᱦᱤᱥᱟᱹᱵ ᱛᱮ, ᱟᱨ ᱦᱮᱸ, ᱯᱚᱨᱮᱛᱮ ᱵᱷᱚᱭᱮᱥ ᱤᱧ ᱮᱢᱟᱜ ᱠᱟᱱᱟ ᱱᱤᱭᱟᱹ ᱠᱷᱟᱹᱛᱤᱨ, ᱠᱟᱨᱚᱱ ᱥᱚᱵ ᱥᱚᱢᱚᱭ ᱥᱮᱨᱮᱧ ᱠᱚ ᱪᱟᱹᱞᱩ ᱟᱠᱟᱫ ᱛᱟᱦᱮᱸᱫ ᱠᱚ, ᱟᱨ ᱤᱧ ᱫᱚ ᱠᱚᱯᱤᱨᱟᱭᱤᱴ ᱨᱮᱱᱟᱜ ᱵᱚᱛᱚᱨ ᱛᱮ ᱚᱱᱟ ᱡᱚᱛᱚ ᱵᱷᱤᱰᱤᱭᱳ ᱨᱮᱱᱟᱜ ᱥᱟᱣᱩᱱᱰ ᱠᱚᱫᱚᱧ ᱢᱤᱭᱩᱴ ᱟᱠᱟᱫᱟ᱾ ᱟᱨ ᱛᱟᱨᱯᱚᱨᱮ ᱯᱚᱨᱮᱛᱮ ᱵᱷᱚᱭᱮᱥ ᱤᱧ ᱮᱢᱟᱜ ᱠᱟᱱᱟ᱾ ᱫᱤᱫᱤ ᱱᱚᱰᱮ ᱛᱤᱸᱜᱩ ᱵᱟᱲᱟᱭ ᱠᱟᱱᱟ, ᱠᱳᱱᱳ ᱠᱟᱹᱢᱤ ᱵᱟᱝ᱾ ᱟᱨ ᱦᱚᱸᱜᱼᱚᱭ ᱯᱤᱸᱰᱟᱹ ᱫᱚ ᱚᱞᱨᱮᱰᱤ ᱡᱩᱛ ᱦᱩᱭ ᱠᱟᱱᱟ, ᱦᱚᱸᱜᱼᱚᱝᱠᱟ ᱯᱤᱸᱰᱟᱹ ᱡᱩᱛ ᱦᱩᱭ ᱠᱟᱱᱟ, ᱫᱚᱢᱮ ᱵᱷᱟᱜᱮ ᱫᱚ ᱵᱟᱝ᱾ ᱟᱨ ᱩᱱᱤ ᱵᱷᱟᱭ, ᱱᱩᱭ ᱫᱚ ᱦᱩᱭᱩᱜ ᱠᱟᱱᱟᱭ ᱤᱧ ᱠᱟᱢᱟᱨ ᱵᱟᱵᱟ, ᱡᱟᱦᱟᱸᱭ ᱞᱟᱹᱭᱟᱫ ᱯᱮ ᱛᱟᱦᱮᱸᱫ ᱤᱧ, ᱩᱱᱤ ᱵᱟᱵᱟ ᱨᱮᱱ ᱦᱩᱰᱤᱧ ᱠᱚᱲᱟ ᱜᱤᱫᱽᱨᱟᱹ, ᱢᱟᱱᱮ ᱤᱧ ᱵᱷᱟᱭ ᱜᱮ᱾ ᱛᱚ ᱠᱷᱩᱵ ᱵᱷᱟᱜᱮᱭᱟᱭ ᱱᱩᱭ ᱫᱚ, ᱟᱨ ᱥᱚᱵ ᱥᱚᱢᱚᱭ ᱜᱮ ᱠᱷᱩᱵ ᱢᱚᱡᱟ ᱢᱚᱡᱟ ᱠᱟᱛᱷᱟᱭ ᱞᱟᱹᱭᱟ ᱫᱚᱢᱮ ᱟᱨᱠᱤ᱾ ᱛᱟᱦᱞᱮ ᱤᱧ ᱫᱚ ᱦᱟᱯᱮ ᱛᱤᱨᱤᱧ ᱜᱩᱨᱤᱡᱟ ᱤᱧ ᱫᱚ, ᱛᱚᱵᱮ ᱪᱷᱟᱲᱟ ᱟᱫᱚ ᱛᱤᱨᱤᱧ ᱪᱟᱞᱟᱜᱼᱟ᱾ ᱛᱟᱦᱞᱮ ᱟᱫᱚ ᱢᱟ ᱛᱟᱦᱞᱮ ᱛᱤᱨᱮ ᱟᱫᱚ ᱵᱚᱱ ᱦᱮᱸ? ᱢᱟᱱᱮ ᱡᱚᱛᱚ ᱟᱢ ᱜᱮᱞᱮ, ᱵᱟᱝ, ᱟᱢ ᱜᱮᱞᱮ ᱠᱚᱭᱚᱜ ᱟᱢ ᱠᱟᱱᱟ ᱥᱮ ᱪᱮᱫ? ᱩᱱᱠᱩ ᱢᱟᱠᱚ ᱥᱟᱹᱛ ᱮᱱ, ᱩᱱᱠᱩ ᱢᱟᱠᱚ ᱪᱟᱞᱟᱣᱮᱱ, ᱛᱟᱦᱞᱮ ᱱᱚᱣᱟ ᱫᱚ ᱟᱫᱚ ᱜᱮ ᱡᱟᱲᱟᱣ ᱛᱟᱦᱮᱸᱭᱮᱱᱟ᱾ ᱟᱫᱚᱧ ᱞᱟᱹᱭᱫᱟ ᱪᱮᱫ, ᱢᱟᱱᱮ, ᱪᱮᱫ ᱠᱚ ᱞᱟᱹᱭᱟ, ᱤᱭᱟᱹ᱾ ᱤᱧ ᱥᱟᱹᱛ ᱞᱮᱱ ᱜᱮ, ᱛᱟᱨᱯᱚᱨᱮ ᱵᱟᱦᱟ ᱥᱮᱫ ᱵᱚᱱ ᱪᱟᱞᱟᱜᱼᱟ, ᱛᱟᱨᱯᱚᱨᱮ ᱦᱟᱴ ᱥᱟᱠᱟᱢ ᱵᱚᱱ ᱦᱮᱡ ᱠᱟᱛᱮ ᱡᱟᱦᱟᱸᱭ ᱜᱮ, ᱤᱧᱟᱹᱜ ᱢᱟ ᱛᱟᱭᱚᱢ ᱨᱤᱧ ᱛᱟᱦᱮᱱᱟ, ᱠᱟᱛᱷᱟ ᱦᱩᱭᱩᱜ ᱠᱟᱱᱟ᱾ ᱫᱟᱭᱤᱛᱛᱚ ᱨᱮ ᱵᱟᱹᱱᱩᱜ ᱠᱟᱫᱤᱧᱟ᱾ ᱤᱧ ᱫᱚ ᱠᱚᱲᱟ ᱠᱚᱧ ᱢᱮᱛᱟ ᱠᱚᱣᱟ, ᱢᱮᱱᱟᱹᱧ, ᱤᱧ ᱫᱚ ᱫᱚᱢᱮ ᱞᱟᱡ ᱦᱟᱹᱥᱩᱧ ᱠᱟᱱᱟ, ᱵᱮᱥ ᱵᱟᱹᱧ ᱟᱹᱭᱠᱟᱹᱣ ᱮᱫᱟ, ᱤᱧ ᱫᱚᱧ ᱜᱤᱛᱤᱡ ᱠᱟᱱᱟ᱾ ᱵᱟᱡᱮ ᱚᱵᱚᱥᱛᱷᱟ ᱛᱤᱧ, ᱵᱟᱡᱮ ᱚᱵᱚᱥᱛᱷᱟ ᱵᱚᱞᱛᱮ ᱪᱮᱫᱠᱟ, ᱨᱚᱲ ᱢᱟ ᱵᱟᱹᱧ ᱫᱟᱲᱮᱭᱟᱜ ᱠᱟᱱᱟ, ᱵᱚᱠᱥ ᱠᱚ ᱪᱟᱹᱞᱩ ᱠᱟᱜ ᱠᱟᱱᱟ ᱠᱚ ᱥᱚᱵ ᱥᱚᱢᱚᱭ᱾ ᱛᱚ ᱡᱟᱠ, ᱚᱱᱟ ᱦᱚᱛᱮᱡ ᱛᱮ ᱢᱤᱭᱩᱴ ᱠᱟᱜ ᱦᱩᱭᱩᱜ ᱠᱟᱱᱟ ᱥᱚᱵ ᱥᱚᱢᱚᱭ ᱜᱮ᱾ ᱟᱨ ᱟᱞᱮ ᱫᱚ ᱛᱮᱦᱮᱧ ᱥᱟᱠᱟᱢ ᱦᱮᱡ ᱪᱟᱞᱟᱜ ᱠᱟᱛᱷᱟ ᱟᱨ ᱵᱟᱦᱟ ᱥᱤᱫ, ᱛᱚ ᱤᱧ ᱫᱚ ᱚᱠᱟᱴᱟᱜ ᱦᱚᱸ ᱵᱟᱹᱧ ᱪᱟᱞᱟᱜ ᱫᱟᱲᱮᱭᱟᱜ ᱠᱟᱱᱟ, ᱠᱟᱨᱚᱱ ᱤᱧ ᱫᱚ ᱯᱨᱚᱪᱩᱨ, ᱢᱟᱱᱮ, ᱯᱨᱚᱪᱩᱨ ᱦᱚᱲᱢᱚ ᱵᱟᱹᱲᱤᱡ ᱜᱤᱧ ᱟᱹᱭᱠᱟᱹᱣ ᱮᱫᱟ, ᱪᱮᱫᱠᱟ ᱪᱚᱧ ᱟᱹᱭᱠᱟᱹᱣ ᱮᱫᱟ ᱦᱚᱲᱢᱚ, ᱛᱚ ᱢᱟᱱᱮ ᱟᱹᱰᱤ ᱫᱩᱨᱵᱚᱞ ᱜᱤᱧ ᱟᱹᱭᱠᱟᱹᱣ ᱮᱫᱟ ᱟᱨᱠᱤ᱾ ᱛᱚ ᱠᱷᱤᱴ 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 ᱤᱧ ᱟᱹᱭᱠᱟᱹᱣ ᱮᱫᱟ, ᱢᱟᱱᱮ ᱵᱷᱟᱜᱮ ᱵᱟᱹᱧ ᱟᱹᱭᱠᱟᱹᱣ ᱮᱫᱟ ᱟᱨᱠᱤ᱾ ᱛᱚ ᱚᱱᱟᱛᱮ ᱵᱟᱹᱧ ᱪᱟᱞᱟᱣ ᱫᱟᱲᱮ ᱠᱟᱫᱟ ᱤᱭᱟᱹ, ᱚᱱᱛᱮ ᱠᱟᱹᱢᱤ ᱥᱮᱫ᱾ ᱛᱚ ᱚᱸᱰᱮ ᱜᱤᱧ ᱞᱟᱹᱭ ᱟᱯᱮ ᱠᱟᱱᱟ ᱡᱮ ᱵᱟᱹᱧ ᱪᱟᱞᱟᱣ ᱫᱟᱲᱮ ᱠᱟᱫᱟ, ᱦᱟᱸᱜ ᱵᱟᱹᱧ ᱥᱮᱭᱟᱨ ᱫᱟᱲᱮ ᱟᱯᱮ ᱠᱟᱱᱟ᱾ ᱟᱨ ᱮᱴᱟᱜᱟᱜ ᱫᱚ ᱪᱮᱫ ᱦᱚᱸ ᱵᱟᱝ ᱠᱟᱱᱟ᱾ ᱟᱵᱚᱨᱮᱱ ᱡᱟᱦᱟᱸ ᱩᱯᱟᱹᱥ ᱠᱚᱲᱟ ᱜᱤᱫᱽᱨᱟᱹ, ᱩᱱᱠᱤᱱ ᱟᱛᱮ ᱜᱟᱹᱰᱭᱟᱹ ᱠᱷᱚᱱᱟᱜ ᱩᱯᱟᱹᱞ ᱵᱟᱦᱟ ᱞᱮ ᱥᱤᱫ ᱟᱹᱜᱩᱭᱟᱞᱮ᱾ ᱟᱨ ᱚᱸᱰᱮ ᱢᱟ ᱛᱟᱠᱚ, ᱫᱤᱫᱤ ᱛᱟᱠᱚ ᱠᱚ ᱪᱟᱞᱟᱣ ᱠᱟᱱᱟ ᱠᱚ ᱦᱟᱴ ᱵᱟᱦᱟ, ᱦᱟᱴ ᱥᱟᱠᱟᱢ ᱦᱮᱡ᱾ ᱟᱨ ᱚᱸᱰᱮ ᱫᱚ ᱫᱚᱢᱮ ᱜᱟᱡᱟᱲ ᱜᱮᱭᱟ, ᱟᱫᱚ ᱚᱱᱟ ᱦᱚᱛᱮᱡ ᱛᱮ ᱟᱫᱚ ᱤᱧ ᱫᱚ ᱫᱤᱫᱤ ᱢᱤᱛᱟᱹᱧ ᱠᱟᱱᱟ, "ᱟᱢ ᱫᱚ ᱟᱞᱚᱢ ᱪᱟᱞᱟᱜᱼᱟ", ᱛᱚ ᱚᱱᱟᱛᱮ ᱤᱧ ᱫᱚ ᱵᱟᱹᱧ ᱪᱟᱞᱟᱣ ᱞᱮᱱᱟ᱾ ᱟᱨ ᱢᱤᱛᱟᱹᱧ ᱠᱟᱱᱟ ᱠᱚ, "ᱛᱩᱯᱩ ᱵᱟᱲᱟ ᱦᱟᱛᱟᱲᱚᱜ ᱢᱮ ᱟᱢ ᱫᱚ, ᱮᱸᱰᱮᱠᱷᱟᱱ ᱵᱷᱟᱜᱮᱢ ᱟᱹᱭᱠᱟᱹᱣᱟ ᱮᱸᱰᱮᱠᱷᱟᱱ᱾" ᱛᱚ ᱴᱷᱤᱠ ᱜᱮᱭᱟ, ᱪᱚᱞᱚ᱾ ᱵᱟᱲᱜᱮ ᱥᱮᱫ ᱤᱧ ᱦᱮᱡ ᱟᱠᱟᱱᱟ᱾ ᱟᱫᱚ ᱟᱞᱮ ᱫᱚ ᱛᱮᱦᱮᱧ ᱢᱤᱫᱴᱮᱱ ᱢᱮᱱᱟᱜᱼᱟ ᱡᱮ, ᱡᱚᱠᱷᱚᱱ ᱟᱞᱮ ᱰᱟᱞᱟ ᱠᱚᱞᱮ ᱤᱫᱤᱭᱟᱞᱮ, ᱢᱟᱱᱮ ᱴᱩᱝᱠᱤ ᱠᱚ, ᱩᱱ ᱡᱚᱠᱷᱚᱱ ᱚᱱᱟ ᱵᱟᱹᱛᱤ ᱡᱟᱦᱟᱸ ᱡᱩᱞᱩᱜᱼᱟ, ᱚᱱᱟ, ᱪᱮᱫ ᱠᱚ ᱞᱟᱹᱭᱟ, ᱥᱟᱹᱨᱩ ᱥᱟᱠᱟᱢ ᱥᱮ ᱮᱥᱮᱫ ᱦᱩᱭᱩᱜᱼᱟ᱾ ᱛᱚ ᱚᱱᱟ ᱥᱟᱹᱨᱩ ᱥᱟᱠᱟᱢ ᱤᱫᱤ ᱜᱤᱧ ᱦᱮᱡ ᱟᱠᱟᱱᱟ᱾ ᱟᱨ ᱟᱞᱮ ᱱᱚᱣᱟ ᱠᱚᱨᱮ ᱫᱚ ᱩᱱᱟᱹᱜ, ᱢᱟᱱᱮ ᱚᱱᱟ ᱠᱚᱨᱮ ᱠᱟᱹᱴᱤᱡ ᱠᱟᱹᱴᱤᱡ ᱥᱟᱹᱨᱩ ᱢᱮᱱᱟᱜᱼᱟ, ᱦᱚᱸᱜᱼᱚᱭ ᱠᱚ᱾ ᱟᱨ ᱚᱱᱟ ᱚᱱᱛᱮ ᱨᱮ ᱠᱟᱹᱴᱤᱡ ᱥᱟᱹᱨᱩ ᱢᱮᱱᱟᱜᱼᱟ᱾ ᱛᱚ ᱚᱱᱟ ᱠᱚᱜᱮ ᱱᱤᱛᱚᱜ ᱥᱤᱫ ᱞᱟᱹᱜᱤᱫ ᱤᱧ᱾ ᱢᱮᱱᱟᱜᱼᱟ ᱢᱟᱢᱤ ᱜᱚᱲᱚᱢ ᱛᱟᱠᱚᱣᱟᱜ᱾ ᱱᱚᱜᱼᱚᱭ᱾ ᱛᱤ ᱠᱚ ᱵᱟᱵᱟᱫ ᱪᱚᱝ ᱪᱮᱫ ᱪᱚᱝ᱾ ᱚᱸᱰᱮ ᱢᱤᱫᱴᱮᱱ ᱵᱷᱟᱜᱮ ᱜᱮ᱾ ᱦᱟᱱᱮ ᱚᱸᱰᱮ ᱠᱟᱹᱴᱤᱡ ᱢᱮᱱᱟᱜᱼᱟ᱾ ᱦᱟᱱᱮ ᱛᱚᱨᱟ ᱥᱟᱹᱨᱩ ᱞᱮ ᱨᱚᱦᱚᱭ ᱞᱮᱫ᱾ ᱟᱥᱚᱞᱮ ᱱᱚᱸᱰᱮ ᱫᱚ ᱥᱚᱵᱽᱡᱤ ᱠᱚᱞᱮ ᱨᱚᱦᱚᱭ ᱞᱮᱫᱟ᱾ ᱳ ᱢᱟᱢᱟ, ᱟᱫᱚ ᱱᱚᱜᱼᱚᱭ ᱡᱚᱠᱷᱚᱱ ᱱᱤᱭᱟᱹ ᱵᱟᱨ ᱵᱟᱭ ᱦᱚᱭ ᱫᱟᱜ ᱠᱮᱫᱟ, ᱩᱱ ᱡᱚᱠᱷᱚᱱ ᱫᱚ ᱱᱚᱣᱟ ᱠᱚ ᱡᱚᱛᱚ ᱨᱟᱹᱯᱩᱫ ᱪᱟᱵᱟᱭᱮᱱ ᱛᱟᱞᱮᱭᱟ᱾ ᱚᱱᱟ ᱦᱚᱛᱮᱡ ᱛᱮ ᱡᱟᱹᱱᱩᱢ ᱮᱱᱟ ᱡᱟᱹᱱᱤᱡ ᱚᱸᱰᱮ᱾ ᱥᱟᱹᱨᱩ ᱥᱟᱠᱟᱢ ᱟᱹᱜᱩ ᱦᱩᱭ ᱠᱟᱱᱟ ᱯᱩᱨᱟᱹ ᱢᱤᱫ ᱤᱭᱟᱹ, ᱟᱨ ᱚᱸᱰᱮ ᱵᱩᱱᱩ ᱛᱟᱹᱠᱤᱱ ᱫᱚ ᱵᱷᱩᱜᱟᱹᱜ ᱠᱤᱱ ᱫᱷᱩᱨᱟᱹᱣ ᱠᱟᱱᱟ᱾ ᱠᱩᱴᱞᱩ, ᱪᱮᱫ ᱞᱮᱠᱟᱢ ᱵᱷᱩᱜᱟᱹᱜ ᱛᱟᱢᱟ? ᱠᱟᱹᱴᱤᱡ ᱩᱫᱩᱜ ᱢᱮ᱾ ᱚᱱᱠᱟ᱾ ᱟᱫᱚ ᱱᱚᱣᱟ ᱫᱚ ᱮᱠᱪᱩᱭᱮᱞᱤ ᱠᱚᱞᱚᱢ ᱴᱷᱩᱯᱤ ᱠᱤᱝᱵᱟ ᱠᱳᱱᱳ ᱠᱤᱪᱷᱩ ᱛᱮᱠᱚ ᱵᱷᱩᱜᱟᱹᱜ ᱟᱠᱚ᱾ ᱟᱫᱚ ᱟᱞᱮ ᱫᱚ ᱠᱚᱞᱚᱢ ᱴᱷᱩᱯᱤ ᱵᱟᱞᱮ ᱧᱟᱢ ᱫᱟᱞᱮ ᱚᱱᱠᱟᱱᱟᱜ᱾ ᱡᱚᱛᱚ ᱦᱳᱥᱴᱮᱞ ᱠᱚᱨᱮ ᱢᱮᱱᱟᱜᱼᱟ, ᱚᱲᱟᱜ ᱨᱮ ᱡᱟᱦᱟᱸ ᱠᱚ ᱢᱮᱱᱟᱜᱼᱟ ᱚᱱᱟ ᱠᱚᱛᱮ ᱫᱚ ᱵᱟᱝ ᱜᱟᱱᱚᱜ ᱠᱟᱱᱟ᱾ ᱟᱫᱚ ᱨᱮ ᱵᱩᱱᱩ, ᱡᱚᱢ ᱠᱟᱫᱟ ᱵᱤᱱ? ᱟᱨ ᱤᱧ ᱫᱚ ᱱᱚᱜᱼᱚᱭ ᱡᱚᱢᱤᱧ ᱫᱩᱲᱩᱵ ᱠᱟᱱᱟ᱾ ᱵᱟᱨᱭᱟ ᱵᱷᱟᱜᱽ, ᱢᱟᱱᱮ ᱤᱧ ᱦᱚᱸ ᱟᱨ ᱫᱤᱫᱤ ᱦᱚᱸ ᱱᱚᱣᱟ ᱜᱮᱞᱤᱧ ᱡᱚᱢᱟ᱾ ᱥᱩᱡᱤ ᱛᱚᱣᱟ ᱛᱮᱫᱚ ᱰᱷᱮᱨ᱾ ᱟᱨ ᱛᱮᱦᱮᱧ ᱫᱚ ᱢᱟᱱᱮ ᱩᱯᱟᱹᱥ, ᱢᱟᱱᱮ ᱮᱠᱫᱚᱢ ᱟᱨ ᱤᱭᱟᱹ ᱩᱯᱟᱹᱥ ᱠᱚ ᱩᱯᱟᱹᱥ ᱠᱟᱫᱟᱞᱮ, ᱪᱮᱫ ᱩᱯᱟᱹᱥ ᱪᱚᱠᱚ ᱢᱮᱛᱟᱜᱼᱟ, ᱠᱤᱱᱛᱩ ᱫᱟᱜ ᱦᱚᱸ ᱧᱩ ᱵᱟᱝ ᱜᱟᱱᱚᱜ ᱛᱟᱞᱮᱭᱟ᱾ ᱫᱟᱜ ᱡᱩᱫᱤ ᱞᱮ ᱧᱩᱭᱟ ᱥᱮ, ᱟᱹᱭᱩᱵ ᱵᱮᱲᱟ ᱡᱟᱦᱟᱸ ᱵᱟᱹᱛᱤ ᱞᱮ ᱫᱷᱚᱨᱟᱣᱟ, ᱚᱱᱟ ᱵᱟᱹᱛᱤ ᱵᱟᱝ ᱡᱩᱞᱩᱜ ᱛᱟᱞᱮᱭᱟ, ᱪᱷᱮᱨ ᱪᱷᱮᱨᱚᱜ ᱛᱟᱞᱮᱭᱟ ᱮᱠᱫᱚᱢ᱾ ᱟᱫᱚ ᱚᱱᱟ ᱦᱚᱛᱮᱡ ᱛᱮ ᱫᱟᱜ ᱦᱚᱸ ᱵᱟᱠᱚ ᱧᱩᱭᱟ᱾ ᱡᱩᱫᱤ ᱫᱟᱜ ᱛᱮᱛᱟᱝᱟ, ᱛᱟᱦᱞᱮ ᱯᱟᱱ ᱠᱤᱝᱵᱟ ᱛᱚᱣᱟ ᱧᱩᱭ ᱦᱩᱭᱩᱜᱼᱟ, ᱡᱩᱫᱤ ᱨᱮᱸᱜᱮᱡᱼᱟ, ᱛᱟᱦᱞᱮ ᱥᱩᱡᱤ᱾ ᱟᱫᱚ ᱪᱮᱫ ᱦᱚᱸ ᱵᱟᱝ᱾ ᱥᱮᱭ ᱦᱟᱸᱜ ᱛᱮᱦᱮᱧ ᱵᱤᱱᱛᱤ ᱦᱩᱭ ᱠᱟᱛᱮ ᱟᱹᱭᱩᱵ ᱛᱚᱵᱮ ᱟᱹᱱᱤᱡ ᱞᱮ ᱡᱚᱢᱟᱞᱮ᱾ ᱢᱟᱱᱮ ᱟᱹᱭᱩᱵ ᱵᱤᱱᱛᱤ ᱦᱩᱭ ᱠᱟᱛᱮ, ᱢᱟᱱᱮ ᱥᱟᱨᱟ ᱧᱤᱫᱟᱹ ᱵᱤᱱᱛᱤ ᱦᱩᱭᱩᱜᱼᱟ, ᱵᱷᱳᱨ ᱵᱷᱳᱨ ᱛᱮ ᱵᱤᱱᱛᱤ ᱪᱟᱵᱟᱜᱼᱟ᱾ ᱵᱷᱳᱨ ᱫᱚ ᱵᱟᱝ, ᱥᱮᱛᱟᱜ, ᱚᱠᱟ ᱡᱚᱠᱷᱚᱱ ᱫᱚ ᱵᱮᱲᱟ ᱦᱚᱸᱭ ᱨᱟᱠᱟᱵᱼᱟ᱾ ᱛᱟᱨᱯᱚᱨᱮ ᱦᱮᱡ ᱠᱟᱛᱮ ᱛᱩᱯᱩ ᱠᱟᱛᱮ ᱡᱚᱢᱟᱞᱮ, ᱡᱚᱢ ᱠᱟᱛᱮ ᱫᱚ ᱠᱟᱨᱟᱢ ᱫᱚᱱ ᱧᱮᱞ ᱞᱮ ᱨᱮᱰᱤᱜ ᱟᱞᱮ᱾ ᱟᱨ ᱢᱤᱫᱴᱮᱱ ᱠᱟᱛᱷᱟ ᱛᱮ, ᱢᱟᱱᱮ, ᱱᱚᱣᱟ ᱛᱮᱦᱮᱧᱟᱜ ᱵᱷᱤᱰᱤᱭᱳ ᱫᱚ ᱦᱚᱭᱛᱳ ᱵᱚᱲᱚ ᱦᱚᱸ ᱵᱚᱲᱚ ᱫᱟᱲᱮᱭᱟᱜᱼᱟ, ᱛᱚ ᱚᱱᱟ ᱦᱚᱛᱮᱡ ᱛᱮ ᱪᱤᱱᱛᱟᱹᱭ ᱫᱤᱧ ᱯᱟᱨᱴ ᱯᱟᱨᱴ ᱮᱢ ᱵᱩᱜᱤᱭᱟ ᱥᱮ ᱪᱮᱫᱠᱟ ᱦᱟᱸᱜ, ᱚᱱᱟᱜᱮ ᱵᱟᱹᱧ ᱵᱩᱡᱽ ᱫᱟᱲᱮᱭᱟᱜ ᱠᱟᱱᱟ᱾ ᱡᱩᱫᱤ ᱯᱟᱨᱴ ᱯᱟᱨᱴ ᱮᱢ ᱞᱟᱜᱟᱣ ᱤᱧᱟᱹ, ᱛᱚ ᱤᱧ ᱛᱚ ᱩᱱᱟᱹᱜ, ᱢᱟᱱᱮ, ᱪᱮᱫ ᱤᱧ ᱞᱟᱹᱭᱟ, ᱫᱷᱳᱨᱡᱚ ᱠᱚ ᱵᱟᱹᱱᱩᱜ ᱛᱤᱧᱟᱹ᱾ ᱛᱚ ᱡᱟᱦᱟᱸ ᱡᱩᱫᱤ ᱵᱷᱩᱞ ᱠᱚ ᱦᱩᱭᱩᱜᱼᱟ, ᱤᱠᱟᱹ ᱠᱟᱹᱧ ᱯᱮ᱾ ᱦᱮᱸ? ᱠᱩᱴᱞᱩ ᱡᱟ ᱡᱮᱢᱚᱱ ᱩᱱᱤ ᱫᱚ ᱤᱧᱟᱹᱜ, ᱢᱟᱱᱮ ᱫᱳᱥ ᱜᱮᱭ ᱧᱟᱢ ᱛᱤᱧᱟ᱾ ᱚᱱᱟ ᱠᱷᱚᱱᱟᱜ ᱵᱟᱹᱵᱩ ᱡᱟᱡᱽ ᱞᱮᱠᱷᱟᱱ ᱵᱟᱝ ᱜᱟᱱᱚᱜᱼᱟ? ᱛᱚ ᱴᱷᱤᱠ ᱜᱮᱭᱟ, ᱡᱚᱢ ᱦᱚᱫ ᱞᱮᱜᱮᱧ᱾ ᱛᱚ ᱫᱮᱠᱷᱚ, ᱱᱤᱛᱚᱜ ᱤᱧ ᱪᱟᱞᱟᱜ ᱠᱟᱱᱟ ᱯᱚᱭᱥᱟ ᱮᱢ ᱦᱚᱴᱚ᱾ ᱦᱚᱸᱜᱼᱚ ᱱᱟ ᱡᱟᱦᱟᱸᱭ ᱩᱯᱟᱹᱥ ᱟᱠᱟᱫᱟ ᱠᱤᱱ, ᱩᱱᱠᱤᱱᱟᱜ ᱯᱟᱣᱱᱟ ᱟᱨᱠᱤ, 50 ᱴᱟᱠᱟ ᱠᱟᱛᱮ, 100 ᱴᱟᱠᱟ᱾ ᱟᱨ ᱢᱟᱱᱮ ᱮᱠᱷᱚᱱ ᱟᱯᱟᱛᱚᱛᱚ ᱩᱱᱟᱹᱜ, ᱟᱨ ᱯᱚᱨᱮ ᱛᱮᱫᱚ ᱡᱩᱫᱤ ᱟᱨᱚ ᱠᱤᱱ ᱠᱷᱚᱠᱚᱭᱟ, ᱟᱨᱚ ᱮᱢᱟ ᱠᱚ ᱦᱩᱭᱩᱜᱼᱟ᱾ ᱟᱨ ᱚᱱᱛᱮ ᱧᱮᱞ ᱯᱮ, ᱢᱤᱫᱴᱟᱝ ᱦᱟᱛᱚᱢ ᱫᱚ ᱥᱟᱹᱛᱟᱹᱜ ᱠᱟᱱᱟᱭ ᱡᱟᱶᱟᱭ ᱡᱟᱜᱟᱣ ᱪᱟᱞᱟᱜ ᱞᱟᱹᱜᱤᱫ᱾ ᱛᱚ ᱦᱟᱯᱮ ᱯᱷᱳᱱ ᱟᱹᱠᱤᱱ ᱛᱤᱧ, ᱯᱷᱳᱱ ᱵᱟᱹᱠᱤᱱ ᱛᱩᱞᱟᱹᱣ ᱞᱮᱫᱟ ᱠᱤᱱ, ᱯᱟᱸᱡᱟᱧ ᱪᱟᱞᱟᱜ ᱠᱟᱱᱟ ᱚᱠᱟ ᱥᱮᱫ ᱨᱮ ᱢᱮᱱᱟᱜ ᱠᱤᱱᱟ᱾ ᱡᱩᱫᱤ ᱢᱮᱱᱟᱜ ᱠᱤᱱ ᱠᱷᱟᱱ, ᱢᱟᱹᱡᱷᱤ ᱛᱷᱟᱱ ᱨᱮ ᱡᱩᱫᱤ ᱢᱮᱱᱟᱜ ᱠᱤᱱ ᱠᱷᱟᱱ ᱫᱚ ᱵᱷᱟᱜᱮ, ᱟᱨ ᱵᱟᱠᱷᱟᱱ ᱫᱚ ᱚᱠᱟᱨᱤᱧ ᱧᱟᱢ ᱠᱤᱱᱟ ᱦᱟᱸᱜ, ᱫᱮᱠᱷᱤ᱾ ᱮᱠᱷᱚᱱᱳ ᱰᱮᱠᱳᱨᱮᱥᱚᱱ ᱪᱟᱞᱟᱜ ᱠᱟᱱ ᱜᱮᱭᱟ, ᱮᱠᱷᱚᱱᱳ ᱵᱟᱠᱚ ᱥᱟᱹᱛ ᱫᱟᱲᱮ ᱠᱟᱫᱟ ᱠᱚ᱾ ᱦᱮᱸ ᱨᱮ, ᱯᱚᱨᱥᱩ ᱫᱤᱱ ᱛᱷᱮᱠᱮ ᱠᱚᱨᱪᱷᱤᱥ, ᱮᱠᱷᱚᱱᱳ ᱦᱚᱭ ᱱᱟᱭ᱾ ᱮ, ᱤᱭᱟᱹ ᱫᱚ ᱚᱠᱟᱭ ᱱᱟᱭ? ᱟᱢ ᱜᱟᱛᱮ ᱫᱚ ᱚᱠᱟᱭ ᱱᱟᱭ? ᱤᱧ ᱵᱟᱹᱧ ᱵᱟᱰᱟᱭᱟ᱾ ᱦᱮᱸ? ᱵᱟᱹᱧ ᱵᱟᱰᱟᱭᱟ᱾ ᱚᱱᱠᱟ ᱛᱮᱫᱚ ᱪᱤᱠᱟᱹᱛᱮ ᱦᱩᱭᱩᱜᱼᱟ? ᱟᱨ ᱱᱚᱜᱼᱚᱭ ᱠᱚ ᱡᱩᱛ ᱦᱚᱴᱚ ᱟᱠᱟᱫ ᱛᱟᱞᱮᱭᱟ ᱠᱚ ᱟᱞᱮᱭᱟᱜ ᱟᱠᱷᱲᱟ᱾ ᱟᱨ ᱠᱳᱛᱷᱟᱭ ᱡᱟᱵᱤ ᱵᱚᱞᱞᱤ? ᱳᱭ ᱱᱚᱝᱠᱟ ᱜᱮ᱾ ᱢᱟᱱᱮ, ᱤᱧ ᱫᱚ ᱮᱢ ᱠᱚ ᱢᱮᱛᱟᱫᱤᱧᱟ, ᱞᱟᱹᱭ ᱠᱚ 50 ᱴᱟᱠᱟ ᱠᱟᱛᱮ ᱮᱢᱟ ᱠᱤᱱ ᱢᱮ, ᱡᱩᱫᱤ ᱪᱟ ᱵᱤᱲᱤ ᱢᱚᱫ ᱴᱚᱫ ᱠᱤᱪᱷᱩ ᱡᱩᱫᱤ ᱠᱷᱟᱭ ᱛᱚ᱾ কপালের জোর। পান টান, হ্যাঁ? পান, পান। না, না, তোদের কিছু লাগলে চল, আমার সাথে চল, কি নিবি? আর এখন আপাতত 10 টাকা দাও না, সেলোটেপ আনতে হবে। তো এখন আমি কি টাকা এনেছি রে? তো যাবো, যাবো না। ᱴᱷᱤᱠ ᱟᱪᱷᱮ᱾ ᱟᱨ ᱥᱚᱢᱟᱱ ᱠᱟᱠᱩ ᱫᱚ ᱚᱲᱟᱜ ᱨᱮ ᱢᱮᱱᱟᱭᱟ? ᱦᱩᱭ ᱫᱟᱲᱮᱭᱟᱜᱼᱟ᱾ ᱚᱱᱟ ᱜᱮ ᱥᱮ ᱵᱟᱝ? ᱵᱟ, ᱤᱧ ᱯᱷᱳᱱ ᱟᱫᱮ ᱛᱤᱧ, ᱟᱢ ᱦᱚᱸ ᱵᱟᱢ ᱨᱤᱥᱤᱵᱷ ᱠᱟᱫᱟ, ᱩᱱᱤ ᱦᱚᱸ ᱵᱟᱭ ᱨᱤᱥᱤᱵᱷ ᱠᱟᱫᱟ᱾ ᱥᱳᱢᱮᱱ ᱠᱟᱠᱩᱣᱟᱜ ᱯᱚᱭᱥᱟ ᱫᱚ ᱥᱳᱢᱮᱱ ᱠᱟᱠᱩ ᱵᱚᱣᱫᱤᱧ ᱮᱢᱟ ᱫᱮᱭᱟ᱾ ᱯᱨᱚᱢᱟᱱ ᱥᱚᱢᱮᱛ, ᱯᱟᱪᱮᱫ ᱦᱟᱸᱜ ᱵᱟᱭ ᱮᱢᱟᱭ᱾ ᱦᱮᱸ, ᱦᱮᱸ, ᱴᱷᱤᱠ᱾ ᱵᱟᱹᱧ ᱧᱟᱢ ᱞᱮᱫᱮᱭᱟ, ᱚᱠᱟ ᱥᱮᱫ ᱪᱚ ᱪᱟᱞᱟᱣ ᱮᱱᱟ, ᱮᱱᱟᱱ ᱠᱷᱚᱱᱤᱧ ᱯᱷᱳᱱᱟᱭ ᱠᱟᱱᱟ᱾ ᱮᱠᱷᱟᱱᱮ ᱢᱟᱲᱟᱝ ᱨᱮ ᱫᱚ ᱜᱤᱛᱤᱡ ᱠᱟᱱ ᱛᱟᱦᱮᱸᱫ᱾ ᱚᱸᱰᱮ ᱢᱚᱱᱮ, ᱱᱚᱸᱰᱮ ᱦᱮᱡ ᱠᱟᱛᱮ ᱤᱧ ᱫᱚᱠᱚ ᱯᱷᱟᱥᱟᱣ ᱠᱟᱫᱤᱧᱟ ᱠᱚ, ᱱᱤᱛᱚᱜ ᱠᱚ ᱠᱟᱹᱢᱤ ᱦᱚᱪᱚᱧ ᱠᱟᱱᱟ, ᱚᱱᱮ ᱚᱱᱟ ᱠᱚᱠᱚ ᱜᱮᱫ ᱦᱚᱪᱚᱧ ᱞᱟᱹᱜᱤᱫ ᱠᱚ᱾ ᱚᱠᱚᱭ ᱵᱟᱹᱱᱩᱜ ᱠᱚᱣᱟ, ᱤᱧ ᱮᱠᱞᱟ᱾ ᱟᱞᱮ ᱫᱚ ᱯᱩᱨᱟᱹ ᱫᱟᱜ ᱮ ᱡᱚᱨᱚᱭᱮᱫᱟ ᱮᱠᱫᱚᱢ ᱪᱷᱤᱯᱤᱠ ᱪᱷᱤᱯᱤᱠ᱾ কোথায় উঠেছিস রে? কই দেখতে পাচ্ছি না যে। ᱱᱚᱜᱼᱚᱭ ᱚᱰᱚᱠ ᱠᱟᱱᱟᱞᱮ ᱟᱞᱮ ᱫᱚ ᱦᱩᱲᱩ ᱵᱟᱦᱟ ᱥᱮᱫ᱾ ᱟᱨ ᱱᱚᱜᱼᱚᱭ ᱞᱚᱴᱟ ᱟᱨ ᱴᱩᱝᱠᱤ ᱛᱟᱞᱮ᱾ ᱟᱞᱮ ᱫᱚ ᱚᱱᱟ ᱫᱚ ᱴᱩᱝᱠᱤ ᱞᱮ ᱢᱮᱛᱟᱜᱼᱟ, ᱟᱯᱮ ᱫᱚ ᱪᱮᱫ ᱯᱮ ᱢᱮᱛᱟᱜᱼᱟ ᱵᱟᱹᱧ ᱵᱟᱲᱟᱭᱟ᱾ ᱛᱚ ᱡᱟᱠ ᱜᱮ ᱪᱚᱞᱚ ᱪᱟᱞᱟᱣ ᱞᱮᱱ ᱜᱮᱞᱮ᱾ ᱠᱚᱢ ᱜᱮ, ᱠᱚᱢ ᱜᱮ, ᱦᱮᱸ᱾ ᱚᱠᱚᱭᱴᱟᱜ ᱠᱟᱱᱟᱭ ᱛᱟᱭᱚᱢ ᱟᱠᱟᱱᱟ? ᱟᱹᱰᱤ ᱱᱟ, ᱟᱡ ᱜᱮ ᱫᱟᱹᱲᱟᱜ ᱠᱟᱱᱟ, ᱜᱤᱫᱽᱨᱟᱹ ᱫᱚ ᱵᱟᱭ ᱞᱚᱠᱠᱷᱚᱭ ᱠᱟᱱ᱾ ᱚᱱᱟ ᱛᱮᱜᱮ ᱥᱮ ᱱᱚᱰᱮ ᱫᱚ ᱵᱟᱹᱧ ᱵᱟᱲᱟᱭᱟ᱾ ᱤᱱᱟᱹ ᱜᱮ, ᱱᱤᱭᱟᱹ ᱜᱮ ᱟᱸᱡᱚᱢ᱾ ᱜᱤᱫᱽᱨᱟᱹ ᱟᱹᱜᱩᱭ ᱠᱟᱱᱟ, ᱛᱟᱭᱱᱚᱢᱚᱜ ᱠᱟᱱᱟ᱾ ᱫᱮᱞᱟ ᱱᱟ, ᱦᱮᱡ ᱫᱟ ᱵᱮᱱ ᱥᱮ, ᱪᱮᱫ ᱞᱮ ᱥᱮᱨᱮᱧᱟ ᱱᱤᱛᱚᱜ? ᱚᱱᱟ ᱯᱟᱱᱛᱮ ᱴᱷᱤᱠ ᱠᱟᱱᱟ ᱞᱮ, ᱵᱟᱠᱷᱟᱱ ᱟᱞᱮ ᱫᱚ ᱮᱱᱟ ᱟᱯᱮ ᱪᱮᱫ ᱞᱮᱠᱟ ᱯᱮ ᱥᱮᱨᱮᱧᱟ ᱮᱱᱛᱮ? ᱦᱮᱸ, ᱚᱱᱟ ᱰᱚᱜᱽ ᱛᱮ ᱱᱟᱦᱟᱜ ᱥᱤᱫ ᱵᱮᱱ, ᱦᱮᱸ? ᱥᱤᱫ ᱤᱫᱤᱭᱟ, ᱤᱧ ᱫᱚ ᱵᱟᱵᱱᱟ ᱜᱤᱧ ᱟᱹᱭᱠᱟᱹᱣᱟ ᱩᱱᱫᱤᱱ ᱫᱚ᱾ ᱚᱱᱟ ᱠᱟᱛᱷᱟ, ᱚᱱᱟ ᱛᱮᱜᱮ ᱵᱟᱠᱚ ᱵᱟᱲᱟᱭᱟ᱾ ᱟᱞᱮ ᱴᱷᱮᱡ ᱫᱚ ᱚᱱᱟ ᱦᱟᱸᱜ ᱯᱮ ᱫᱷᱟᱣ ᱠᱚ ᱦᱮᱡ ᱥᱮᱱᱚᱜᱼᱟ᱾ ᱦᱮᱸ, ᱨᱩ ᱯᱮ᱾ ᱢᱤᱫ ᱴᱷᱮᱡ ᱫᱚ ᱟᱞᱚᱯᱮ ᱥᱤᱫᱟ᱾ ᱦᱩᱲᱩ ᱵᱟᱦᱟ ᱫᱚ ᱥᱤᱫ ᱦᱩᱭᱱᱟ, ᱱᱤᱛᱚᱜ ᱫᱚᱞᱮ ᱪᱟᱞᱟᱜ ᱠᱟᱱᱟ ᱜᱟᱹᱰᱭᱟᱹ, ᱱᱚᱣᱟ ᱠᱚ ᱟᱹᱵᱩᱜ᱾ ᱛᱚ ᱪᱚᱞᱚ, ᱱᱤᱭᱟᱹ ᱵᱟᱨ ᱫᱚ ᱢᱟ ᱛᱟᱠᱚ ᱫᱚ ᱵᱟᱠᱚ ᱦᱮᱡ ᱠᱟᱱᱟ ᱠᱚ, ᱡᱚᱛᱚ ᱠᱟᱨᱢᱟᱴᱤ ᱜᱮᱞᱮ ᱦᱮᱡ ᱠᱟᱱᱟᱞᱮ, ᱧᱩᱛ ᱦᱚᱸ ᱵᱟᱝ ᱧᱩᱛ ᱠᱟᱱᱟ ᱛᱚ, ᱚᱱᱟ ᱦᱚᱛᱮᱡ ᱛᱮ᱾ ᱧᱩᱛ ᱞᱮᱱ ᱟᱞᱮᱭᱟᱜ ᱡᱟᱣᱟ ᱵᱟᱦᱟ, ᱥᱚᱨᱤ, ᱟᱨᱦᱚᱸ ᱚᱞ ᱫᱚᱦᱚ ᱠᱟᱫᱟ, ᱚᱞ ᱫᱚᱦᱚ ᱠᱟᱫ ᱛᱟᱦᱮᱸᱫ ᱠᱚ, ᱞᱟᱦᱟ ᱠᱷᱚᱱᱟᱜ ᱠᱟᱨᱟᱢ ᱰᱟᱹᱨ ᱡᱮᱨᱮᱲ ᱨᱮᱠᱚ ᱟᱸᱠᱟᱣ ᱠᱟᱫ ᱛᱟᱦᱮᱸᱫ ᱠᱚ᱾ ᱯᱤᱴᱷᱟᱹ ᱞᱮ ᱡᱩᱛ ᱮᱫᱟᱞᱮ, ᱫᱤᱫᱤ ᱡᱩᱛ ᱮᱫᱟᱭ᱾ ᱟᱨ ᱱᱚᱜᱼᱚᱭ ᱱᱚᱣᱟ ᱫᱷᱟᱨᱮ ᱢᱟ ᱵᱟᱨ ᱦᱚᱲ ᱛᱮᱠᱤᱱ ᱡᱩᱛ ᱮᱫᱟᱠᱤᱱ᱾ ᱟᱨ ᱤᱧ ᱫᱚ ᱚᱱᱟ ᱱᱚᱠ ᱯᱟᱞᱤᱥ ᱠᱚᱧ ᱞᱟᱜᱟᱣ ᱵᱟᱲᱟᱭᱮᱫᱟᱹᱧ᱾ ᱚᱸᱰᱮ ᱟᱞᱛᱟ ᱟᱠᱟᱱᱟ, ᱟᱨᱟᱜ ᱜᱮ ᱡᱟᱸᱜᱟ ᱠᱚ ᱧᱮᱞᱚᱜ ᱠᱟᱱ ᱛᱤᱧᱟᱹ ᱱᱤᱛᱚᱜ ᱢᱟᱛᱚ ᱮᱠᱫᱚᱢ ᱯᱩᱨᱟᱹ ᱠᱚᱭᱚᱜ ᱠᱟᱜ ᱞᱮᱠᱟ᱾ ᱮ ᱫᱤ᱾ ᱟᱨ ᱟᱞᱮ ᱥᱮᱫ ᱫᱚ ᱠᱟᱨᱮᱱᱴ ᱦᱚᱸ ᱵᱟᱹᱱᱩᱜᱼᱟ ᱮᱠᱫᱚᱢ᱾ ᱩᱱᱠᱩ ᱠᱟᱨᱮᱱᱴ ᱫᱚ ᱴᱷᱤᱠ ᱴᱟᱭᱤᱢ ᱫᱚ ᱵᱟᱝ ᱫᱚᱠᱚ ᱵᱩᱡᱽ ᱟᱠᱟᱫ ᱡᱮ ᱛᱮᱦᱮᱧ ᱫᱚ ᱱᱩᱠᱩ ᱠᱚ ᱯᱚᱨᱚᱵᱚᱜ ᱠᱟᱱᱟ᱾ ᱮᱠᱫᱚᱢ᱾ ᱛᱚ ᱱᱚᱣᱟ ᱫᱚ ᱦᱟᱸᱜ ᱫᱚ ᱡᱟᱦᱮᱨ ᱤᱭᱟᱹ ᱞᱮ ᱤᱫᱤᱭᱟᱞᱮ, ᱢᱟᱹᱡᱷᱤ ᱛᱷᱟᱱ᱾ ᱠᱟᱨᱟᱢ ᱵᱩᱴᱟᱹ ᱴᱷᱮᱡ, ᱢᱟᱹᱡᱷᱤ ᱛᱷᱟᱱ ᱫᱚ ᱵᱟᱝ᱾ ᱠᱟᱨᱟᱢ ᱵᱩᱴᱟᱹ ᱞᱮ ᱤᱫᱤᱭᱟᱞᱮ᱾ ᱟᱫᱚ ᱴᱷᱤᱠ ᱜᱮᱭᱟ, ᱱᱤᱛᱚᱜ ᱫᱚ ᱟᱫᱚ ᱱᱤᱝᱠᱟᱹ ᱜᱮ᱾ ᱟᱫᱚ ᱦᱟᱯᱮ ᱯᱩᱨᱟᱹ ᱥᱴᱳᱨᱤ ᱴᱟᱧ ᱞᱟᱹᱭ ᱩᱛᱟᱹᱨ ᱟᱯᱮ ᱞᱮᱜᱮ᱾ ᱠᱟᱛᱷᱟ ᱫᱚ ᱦᱩᱭᱩᱜ ᱠᱟᱱᱟ, ᱱᱤᱛᱚᱜ ᱫᱚ ᱟᱫᱚ ᱦᱟᱸᱰᱮ ᱡᱟᱣᱟ ᱡᱟᱦᱟᱸ ᱢᱮᱱᱟᱜ ᱛᱟᱞᱮᱭᱟ, ᱚᱱᱟ ᱞᱮ ᱩᱰᱩᱠᱟᱞᱮ, ᱤᱭᱟᱹ, ᱠᱩᱞᱦᱤ᱾ ᱞᱟᱦᱟ ᱡᱟᱣᱟ ᱞᱮ ᱡᱟᱜᱟᱣᱟ ᱢᱟᱹᱡᱷᱤ ᱚᱲᱟᱜ ᱨᱮ, ᱛᱟᱨᱯᱚᱨᱮ ᱵᱟᱵᱟ ᱦᱚᱲ ᱠᱚ ᱟᱨ ᱩᱯᱟᱹᱥ ᱠᱚᱲᱟ ᱡᱟᱦᱟᱸᱭ ᱢᱮᱱᱟᱜ ᱠᱤᱱᱟ, ᱩᱱᱠᱤᱱ ᱟᱛᱮᱫ ᱠᱚ ᱪᱟᱞᱟᱜᱼᱟ ᱠᱟᱨᱟᱢ ᱰᱟᱹᱨ ᱟᱹᱜᱩ᱾ ᱦᱮᱸ᱾ ᱠᱟᱨᱟᱢ ᱰᱟᱹᱨ ᱠᱚ ᱢᱟᱜ ᱟᱹᱜᱩᱭᱟ ᱩᱱᱠᱩ, ᱛᱟᱨᱯᱚᱨᱮ ᱟᱞᱮ ᱦᱚᱸ ᱡᱟᱣᱟ ᱞᱮ ᱩᱰᱩᱠᱟ ᱚᱲᱟᱜ ᱠᱷᱚᱱ ᱠᱩᱞᱦᱤ ᱛᱮ᱾ ᱦᱮᱸ᱾ ᱛᱟᱨᱯᱚᱨᱮ ᱥᱟᱹᱛ ᱥᱟᱯᱲᱟᱣ ᱟᱨᱚ ᱟᱞᱮᱭᱟᱜ ᱤᱭᱟᱹᱭᱟ, ᱴᱩᱝᱠᱤ ᱟᱨ ᱠᱚ, ᱤᱭᱟᱹ ᱠᱚ᱾ ᱡᱟᱣᱟ ᱚᱰᱚᱠ ᱥᱚᱢᱚᱭ ᱞᱮ ᱥᱮᱨᱮᱧᱟ, ᱚᱛᱚ ᱫᱤᱱ ᱜᱮ ᱪᱤᱞᱤ ᱠᱟᱨᱟᱢ ᱜᱷᱚᱨᱮ ᱛᱚ ᱫᱩᱣᱟᱨᱮ, ᱟᱪᱟ ᱛᱚᱨᱮ ᱪᱟᱵᱤ ᱠᱚᱨᱚᱢ, ᱟᱪᱟ ᱠᱩᱞᱦᱤ ᱢᱟᱹᱡᱷᱤ ᱟᱠᱷᱲᱟ᱾ ᱚᱱᱠᱟ ᱥᱮᱨᱮᱧ ᱥᱮᱨᱮᱧ ᱛᱮᱞᱮ ᱚᱰᱚᱠᱟ᱾ ᱦᱮᱸ᱾ ᱛᱟᱨᱯᱚᱨᱮ ᱟᱫᱚ ᱟᱞᱮ ᱥᱟᱹᱛ ᱥᱟᱯᱲᱟᱣ ᱠᱟᱛᱮ ᱞᱮ ᱪᱟᱞᱟᱜᱼᱟ᱾ ᱤᱫᱤᱧ ᱠᱟᱱᱟ, ᱪᱮᱫ ᱠᱚ ᱡᱚᱢ ᱯᱮ ᱤᱢᱟᱹᱧᱟ? ᱜᱩᱲ ᱜᱚᱛᱚᱢ ᱛᱚᱣᱟ ᱛᱟᱵᱮᱱ ᱡᱚᱢ ᱞᱮ ᱮᱢᱟᱢᱟ᱾ ᱚᱱᱠᱟ ᱞᱮ ᱥᱮᱨᱮᱧ ᱥᱮᱨᱮᱧ ᱛᱮᱞᱮ ᱩᱰᱩᱠ ᱜᱮᱭᱟᱞᱮ᱾ ᱛᱟᱨᱯᱚᱨᱮ ᱟᱞᱮ ᱥᱟᱹᱛ ᱥᱟᱯᱲᱟᱣ ᱠᱟᱛᱮ ᱞᱮ ᱪᱟᱞᱟᱜ ᱟᱞᱮ᱾ ᱟᱨ ᱵᱤᱱᱛᱤ ᱮᱦᱚᱵᱚᱜᱼᱟ, ᱢᱟᱱᱮ ᱟᱨᱚ ᱞᱮ ᱮᱱᱮᱡ ᱟᱹᱪᱩᱨᱟᱞᱮ, ᱛᱟᱨᱯᱚᱨᱮ ᱟᱨᱚ ᱵᱤᱱᱛᱤ ᱮᱦᱚᱵᱚᱜᱼᱟ᱾ ᱚᱱᱟ ᱠᱚᱫᱚ ᱦᱟᱸᱜ ᱯᱮ ᱧᱮᱞ ᱧᱟᱢ ᱜᱮᱭᱟ ᱯᱮ ᱦᱟᱸᱜ, ᱡᱚᱛᱚ ᱫᱚ ᱵᱟᱝ ᱨᱮᱦᱚᱸ ᱠᱟᱹᱴᱤᱡ ᱠᱟᱹᱴᱤᱡ᱾ ᱛᱚ ᱴᱷᱤᱠ ᱜᱮᱭᱟ, ᱛᱟᱦᱚᱞᱮ ᱪᱚᱞᱚ ᱮᱠᱟᱞ ᱛᱮ ᱦᱟᱸᱜ ᱪᱟᱞᱟᱜ ᱡᱚᱠᱷᱚᱱ ᱜᱮ ᱧᱟᱯᱟᱢ ᱦᱩᱭᱩᱜᱼᱟ᱾ ᱟᱫᱚ ᱟᱨᱚ ᱢᱮᱱᱟᱜᱼᱟ ᱦᱟᱱᱛᱮ ᱥᱮᱨᱮᱧ ᱫᱚ, ᱟᱹᱰᱤ ᱡᱮᱞᱮᱧ ᱜᱮᱭᱟ ᱱᱚᱣᱟ ᱥᱮᱨᱮᱧ ᱫᱚ᱾ ᱦᱮᱸ᱾ ᱛᱚ ᱜᱟᱛᱮ ᱠᱚ, ᱡᱟᱣᱟ ᱡᱟᱣᱟ ᱠᱷᱚᱱᱟᱜ ᱞᱮ ᱦᱮᱡ ᱟᱠᱟᱱᱟ ᱟᱨ ᱱᱤᱛᱚᱜ ᱫᱚ ᱥᱟᱹᱛᱟᱹᱜ ᱞᱟᱹᱜᱤᱫ ᱞᱮ᱾ ᱟᱨ ᱤᱧᱟᱹᱜ ᱫᱚ ᱱᱚᱜᱼᱚᱭ ᱛᱤᱧ ᱥᱟᱹᱲᱤ, ᱛᱮᱦᱮᱧ ᱫᱚ ᱱᱚᱣᱟ ᱥᱟᱹᱲᱤ ᱛᱮᱜᱮ ᱢᱟᱱᱮ ᱰᱟᱹᱨ ᱯᱩᱡᱟᱹᱧ ᱮᱢᱟ, ᱰᱟᱹᱨᱤᱧ ᱯᱩᱡᱟᱹᱭᱟ᱾ ᱛᱚ ᱪᱚᱞᱚ, ᱨᱮᱰᱤ ᱦᱩᱭ ᱞᱮᱱ ᱜᱮ ᱟᱨ ᱮᱠᱟᱞᱛᱮ ᱨᱮᱰᱤ ᱠᱟᱛᱮ ᱧᱟᱯᱟᱢ ᱦᱩᱭᱩᱜᱼᱟ᱾ ᱟᱨ ᱫᱮᱠᱷᱤ ᱦᱟᱸᱜ, ᱨᱮᱸᱜᱮᱡ ᱠᱟᱱᱟ ᱛᱚ ᱡᱟᱦᱟᱱᱟᱜ ᱡᱩᱫᱤ ᱢᱟᱨᱟᱝ ᱨᱩᱴᱤ ᱡᱩᱛ ᱠᱟᱫᱟᱭ ᱛᱚ ᱚᱱᱟᱜᱮ ᱡᱚᱢ ᱛᱚᱨᱟᱭᱟᱞᱮ, ᱠᱟᱨᱚᱱ ᱛᱚ ᱥᱮᱛᱟᱜ ᱠᱷᱚᱱᱟᱜ ᱛᱚ ᱡᱚᱢ ᱵᱟᱝ, ᱮᱱᱟᱱᱚᱜ 2-3 ᱪᱟᱢᱚᱪ ᱜᱟᱱ ᱥᱩᱡᱤᱧ ᱡᱚᱢ ᱠᱟᱫᱟ, ᱳᱭᱴᱩᱠᱩ᱾ ᱛᱚ ᱴᱷᱤᱠ ᱜᱮᱭᱟ, ᱛᱟᱦᱚᱞᱮ ᱪᱚᱞᱚ᱾ ᱱᱚᱜᱼᱚᱭ ᱛᱟᱨᱟ ᱟᱞᱮᱭᱟᱜ ᱡᱤᱱᱤᱥ, ᱟᱨ ᱱᱩᱭ ᱛᱟᱨᱟ ᱢᱟ, ᱱᱩᱭ ᱛᱟᱨᱟ ᱫᱤᱫᱤ, ᱱᱩᱭ ᱛᱟᱨᱟ ᱠᱩᱴᱞᱩ, ᱟᱛᱢᱚᱨᱟᱣ ᱠᱟᱱᱟᱭ ᱠᱩᱴᱞᱩ ᱫᱚ ᱚᱞᱨᱮᱰᱤ᱾ ᱪᱚᱞᱚ ᱡᱟᱵᱚ ᱨᱮ ᱵᱷᱟᱹᱭᱟᱹ ᱢᱟᱹᱡᱷᱤ ᱠᱩᱞᱦᱤ ᱢᱟᱹᱡᱷᱤ ᱟᱠᱷᱲᱟ᱾ ᱦᱮᱡ ᱱᱟᱠᱚ ᱦᱚᱲ ᱠᱩᱞᱦᱤ ᱨᱮ᱾ ᱩᱱᱤ ᱢᱟ ᱟᱨᱚ ᱪᱮᱨᱮᱡ ᱮ ᱞᱮᱠᱟ ᱟᱹᱭᱠᱟᱹᱣ ᱫᱟ᱾ ᱦᱮᱸ, ᱛᱟᱦᱞᱮ ᱤᱭᱟᱹ᱾ ᱫᱷᱚᱨᱟᱣ ᱠᱚ ᱛᱟᱞᱮ᱾ ᱦᱟᱸᱰᱮ ᱞᱮ ᱪᱟᱞᱟᱜ ᱠᱟᱱᱟ ᱛᱟᱦᱞᱮ, ᱦᱮᱸ? ᱚᱠᱟ ᱛᱟᱞᱟ ᱥᱮᱫ? ᱟᱫᱚ ᱠᱟᱹᱴᱤᱡ ᱜᱮ ᱵᱟᱝ, ᱱᱩᱭ ᱫᱚ ᱵᱟᱭ ᱜᱟᱱᱚᱜᱼᱟ᱾ ᱚᱱᱟᱜᱮ, ᱚᱱᱟᱜᱮ, ᱵᱟᱠᱷᱟᱡ ᱦᱟᱯᱮ᱾ ᱢᱟ, ᱢᱟ, ᱞᱟᱹᱭ ᱥᱟᱵ ᱛᱚᱯᱮ ᱫᱮ᱾ ᱪᱚᱞᱚ ᱵᱷᱟᱹᱭᱟᱹ᱾ ᱮᱭ, ᱤᱭᱟᱹ, ᱚᱠᱟᱭ ᱱᱟ, ᱤᱭᱟᱹ? ᱟᱹᱜᱩ, ᱪᱷᱩᱸᱭ ᱟᱨ ᱛᱮ᱾ ᱦᱮᱸ᱾ ᱥᱟᱹᱲᱤᱧ ᱟᱹᱜᱩ ᱠᱟᱜ ᱢᱮ, ᱜᱟᱯᱟ ᱢᱤᱫᱴᱮᱱ ᱫᱷᱩᱛᱤ ᱮᱢᱟᱹᱧ ᱢᱮ᱾ ᱥᱟᱹᱲᱤ ᱱᱚᱰᱮᱢ ᱟᱹᱜᱩᱭᱟ ᱥᱮ? ᱦᱮᱸ, ᱟᱹᱜᱩ ᱠᱟᱫᱟᱹᱧ᱾ ᱚᱠᱟ ᱠᱷᱚᱱᱮᱢ ᱟᱹᱜᱩ ᱟᱠᱟᱫᱟ? ᱚᱠᱟ ᱠᱷᱚᱱᱮᱢ ᱟᱹᱜᱩ ᱟᱠᱟᱫᱟ? ᱦᱮᱸ, ᱟᱢ ᱥᱟᱵ ᱠᱟᱜ᱾ ᱦᱟᱹᱱᱤᱴᱟᱜ, ᱟᱢ ᱚᱠᱟᱴᱟᱜ ᱠᱟᱱᱟ? ᱜᱟᱯᱟ ᱢᱤᱫᱴᱮᱱ ᱫᱷᱩᱛᱤ ᱮᱢᱟᱹᱧ ᱢᱮ᱾ ᱟᱪᱪᱷᱟ᱾ ᱰᱚᱜᱚᱨ ᱢᱟᱹᱭ᱾ ᱱᱮ ᱵᱮᱴᱟ᱾ ᱤᱲᱤᱡᱚᱜ ᱛᱟᱯᱮ ᱜᱮᱭᱟ ᱦᱟᱸᱜ, ᱟᱯᱮ ᱛᱟᱨᱮ ᱫᱷᱚᱨᱟᱣ ᱫᱚ ᱦᱟᱸᱜ᱾ ᱱᱮ ᱟᱢ ᱥᱟᱵ ᱫᱚ᱾ ᱚᱱᱟ ᱫᱚ ᱟᱢ ᱪᱚ᱾ ᱚᱱᱟ ᱫᱚ ᱠᱟᱰᱮᱡ ᱛᱟᱞᱮ ᱤᱭᱟᱹ ᱨᱮ᱾ ᱮ ᱵᱟᱵᱟ, ᱠᱚᱭᱚᱜ ᱢᱮᱥᱮ᱾ ᱡᱟᱹᱯᱤᱫ ᱵᱷᱟᱹᱭ ᱛᱟᱞᱮ, ᱡᱟᱹᱯᱤᱫ ᱵᱷᱟᱹᱭ᱾ ᱫᱷᱩᱛᱤ ᱵᱟᱯᱮ ᱦᱟᱛᱟᱣ ᱠᱟᱫᱟ ᱛᱮ, ᱪᱮᱫ ᱞᱮᱠᱟ ᱵᱮᱱ ᱞᱟᱹᱭᱫᱟ, ᱵᱟᱨᱛᱷᱰᱮ ᱥᱮᱴᱮᱨᱚᱜ ᱠᱟᱱᱟ, ᱟᱹᱣᱨᱤ ᱵᱚᱱ ᱦᱟᱛᱟᱣᱟ᱾ ᱚᱱᱟ ᱦᱚᱛᱮᱡ ᱛᱮᱜᱮ ᱤᱧ ᱦᱚᱸ ᱵᱟᱹᱧ ᱟᱹᱜᱩ ᱞᱮᱫᱟ᱾ ᱥᱩᱴ ᱠᱟᱛᱮ ᱞᱮ ᱤᱭᱟᱹᱭᱮᱫᱟ᱾ ᱢᱤᱫᱴᱟᱝ ᱠᱷᱤᱥᱟᱹ ᱨᱮ ᱫᱮᱥᱮ᱾ ᱜᱟᱫᱩᱨᱚᱜ ᱠᱟᱱᱟ ᱵᱷᱟᱹᱭᱟ ᱫᱚ, ᱵᱷᱟᱹᱭᱟ ᱠᱮ ᱫᱩᱨᱟᱱ ᱫᱤᱞᱚᱞᱚᱨ ᱨᱮᱥᱚᱢᱮᱨ ᱵᱟᱛᱤ ᱠᱮ ᱫᱩ ᱵᱷᱟᱹᱭᱟ ᱫᱩᱨᱟᱱ ᱫᱤᱞᱚᱞᱚᱨ ᱨᱮᱥᱚᱢᱮᱨ ᱵᱟᱛᱤ᱾ ᱮᱫᱤ᱾ ᱪᱮᱫ? ᱟᱢ ᱫᱚ ᱟᱢᱟᱜ ᱴᱩᱝᱠᱤ ᱫᱚ ᱠᱚᱛᱟᱢ ᱭᱟ? ᱦᱟᱯᱮᱧ ᱫᱚᱦᱚᱭ ᱫᱟ᱾ ᱛᱚ ᱟᱫᱚ ᱱᱤᱛᱚᱜ ᱫᱚ ᱟᱞᱮ ᱫᱚᱞᱮ ᱪᱟᱞᱟᱜ ᱟᱞᱮ ᱦᱟᱸᱰᱮ᱾ ᱦᱟᱸᱰᱮ ᱛᱚ ᱛᱩᱞᱟᱹᱣ ᱢᱮᱥᱮ, ᱴᱷᱤᱠ ᱜᱮᱭᱟ᱾ ᱱᱚᱰᱮ ᱫᱚ ᱵᱟᱹᱧ ᱛᱩᱞᱟᱹᱣ ᱢᱮᱭᱟ᱾ ᱦᱟᱸᱰᱮ ᱫᱚ ᱦᱟᱸᱜ ᱥᱚᱢᱚᱭ ᱵᱟᱝ ᱧᱟᱢᱚᱜᱼᱟ᱾ ᱧᱟᱢᱚᱜᱼᱟ, ᱫᱩᱲᱩᱵ ᱠᱟᱛᱮ ᱦᱟᱸᱜ ᱧᱟᱢᱚᱜᱼᱟ, ᱮᱠᱫᱚᱢ ᱧᱟᱢᱚᱜᱼᱟ᱾ ᱟᱪᱪᱷᱟ, ᱴᱷᱤᱠ ᱜᱮᱭᱟ, ᱛᱟᱦᱞᱮ ᱯᱚᱨᱮ ᱛᱮ ᱪᱷᱚᱵᱤᱧ ᱛᱩᱞᱟᱹᱜᱼᱟ᱾ ᱴᱷᱤᱠ ᱜᱮᱭᱟ, ᱦᱟᱸᱰᱮ ᱪᱟᱞᱟᱣ ᱠᱟᱛᱮ ᱮᱠᱟᱞᱛᱮ ᱧᱟᱯᱟᱢ ᱦᱩᱭᱩᱜᱼᱟ᱾ ᱦᱤᱡᱩᱜ ᱟᱢ ᱠᱚ, ᱦᱟᱛᱚᱢ ᱛᱟᱠᱚ ᱠᱚ ᱛᱟᱺᱜᱤ ᱠᱟᱜ ᱵᱚᱱᱟ ᱥᱮ᱾